ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱤᱧ ᱜᱮ ᱨᱚᱵᱤᱞᱟᱞ ᱦᱟᱸᱥᱫᱟ ᱟᱨ ᱨᱚᱵᱤᱞᱟᱞ ᱦᱟᱸᱥᱫᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱚᱜ ᱟᱹᱧ ᱟᱯᱮ ᱥᱟᱱᱟᱢ ᱦᱚᱲ ᱱᱟᱯᱟᱭ ᱜᱮ ᱢᱮᱱᱟᱜ ᱯᱮᱭᱟ ᱟᱨ ᱡᱟᱭᱡᱩᱜᱽ ᱱᱟᱯᱟᱭ ᱵᱚᱱ ᱛᱟᱦᱮᱱ ᱢᱟ᱾ ᱛᱚᱵᱮ ᱡᱟᱣ ᱞᱮᱠᱟ ᱜᱮ ᱱᱤᱛᱚᱜ ᱦᱚᱸ ᱢᱤᱫᱴᱮᱱ ᱠᱟᱹᱴᱤᱡ ᱯᱮᱨᱟ ᱵᱷᱤᱰᱤᱭᱳ ᱤᱫᱤ ᱠᱟᱛᱮᱧ ᱦᱮᱡ ᱟᱠᱟᱱᱟ᱾ ᱟᱨ ᱱᱤᱛᱚᱜᱟᱜ ᱵᱷᱤᱰᱤᱭᱳ ᱨᱮᱫᱚ ᱟᱵᱚ ᱵᱚᱱ ᱜᱟᱞᱚᱪᱟ ᱦᱚᱞᱟ ᱡᱟᱦᱟᱸ ᱤᱥᱴ ᱥᱤᱝᱵᱷᱩᱢ, ᱢᱮᱱᱫᱚ ᱯᱩᱨᱵᱤ ᱥᱤᱝᱵᱷᱩᱢ ᱨᱮᱱᱟᱜ ᱯᱚᱴᱠᱟ ᱯᱨᱚᱠᱷᱚᱸᱰ ᱨᱮᱱᱟᱜ ᱪᱮᱢᱮᱝᱡᱩᱲᱤ ᱟᱹᱛᱩ ᱛᱮᱧ ᱪᱟᱞᱟᱣ ᱞᱮᱱ᱾ ᱛᱚ ᱤᱧ ᱪᱟᱞᱟᱣ ᱠᱷᱚᱱᱟᱜ ᱤᱧᱟᱹᱜ ᱦᱤᱡᱩᱜ ᱫᱷᱟᱹᱨᱤᱡ, ᱤᱧᱟᱹᱜ ᱨᱩᱢ ᱛᱤᱭᱟᱹᱜ ᱦᱟᱹᱵᱤᱡ ᱛᱤᱱᱟᱹᱜ ᱛᱤᱱᱟᱹᱜ ᱦᱚᱲᱟᱜ ᱜᱚᱲᱚ ᱦᱩᱭᱱᱟ, ᱚᱠᱚᱭ ᱠᱚᱠᱚ ᱜᱚᱲᱚᱭᱮᱱ ᱛᱟᱵᱚᱱᱟ ᱟᱨ ᱛᱤᱱᱟᱹᱜ ᱠᱚᱵᱚᱱ ᱜᱚᱲᱚ ᱟᱠᱟᱱᱟ, ᱤᱧ ᱪᱮᱫ ᱞᱮᱠᱟᱧ ᱵᱩᱡᱷᱟᱹᱣ ᱠᱮᱜᱼᱟ, ᱱᱚᱣᱟ ᱠᱚ ᱤᱫᱤ ᱠᱟᱛᱮ ᱜᱮ ᱥᱟᱱᱟᱢ ᱦᱚᱲ ᱥᱟᱢᱟᱝ ᱨᱮᱧ ᱞᱟᱹᱭ ᱥᱚᱫᱚᱨᱟ ᱟᱨᱤᱧ ᱥᱟᱨᱦᱟᱣ ᱠᱚᱣᱟ᱾ ᱡᱚᱛᱚ ᱠᱷᱚᱱ ᱢᱟᱲᱟᱝ ᱨᱮᱫᱚ ᱤᱧᱟᱹᱜ ᱚᱱᱛᱚᱨ ᱢᱚᱱᱮ ᱠᱷᱚᱱᱟᱜ ᱤᱧᱟᱹᱜ ᱪᱟᱞᱟᱣ ᱟᱨ ᱦᱤᱡᱩᱜ ᱫᱷᱟᱹᱨᱤᱡ ᱨᱮᱜᱮ ᱡᱟᱦᱟᱸ ᱛᱤᱱᱟᱹᱜ ᱵᱚᱱ ᱦᱩᱫᱤᱥᱮᱫ ᱛᱟᱦᱮᱱᱟ, ᱟᱹᱰᱤ ᱵᱮᱥ ᱛᱮ ᱡᱮᱢᱚᱱᱤᱧ ᱛᱤᱭᱟᱹᱜ ᱟᱨ ᱵᱮᱥ ᱛᱮ ᱜᱤᱧ ᱛᱤᱭᱟᱹᱜ ᱠᱮᱫᱟ᱾ ᱛᱚ ᱚᱱᱟᱛᱮ ᱡᱚᱛᱚ ᱠᱷᱚᱱ ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱹᱰᱤ ᱠᱩᱥᱤᱧ ᱵᱩᱡᱷᱟᱹᱣ ᱠᱮᱫᱟ, ᱟᱹᱰᱤ ᱜᱮ ᱨᱟᱹᱥᱠᱟᱹᱧ ᱵᱩᱡᱷᱟᱹᱣ ᱠᱮᱫᱟ ᱡᱮ ᱢᱮᱱᱛᱮ ᱱᱚᱝᱠᱟᱱᱟᱜ ᱞᱟᱹᱴᱩ ᱯᱨᱳᱜᱨᱟᱢ ᱨᱮ ᱤᱧ ᱪᱟᱞᱟᱣ ᱨᱮᱱᱟᱜ ᱚᱣᱥᱚᱨᱤᱧ ᱧᱟᱢ ᱠᱮᱫᱟ, ᱴᱷᱟᱶ ᱤᱧ ᱧᱟᱢ ᱠᱮᱫᱟ ᱱᱮᱣᱛᱟ ᱯᱮᱲᱟ ᱞᱮᱠᱟᱛᱮ᱾ ᱚᱱᱟᱛᱮ ᱪᱮᱫ ᱤᱧ ᱢᱮᱱᱟ, ᱢᱮᱱ ᱞᱟᱹᱜᱤᱫ ᱢᱟᱛᱚ ᱟᱲᱟᱝ ᱦᱚᱸ ᱠᱚᱢᱚᱜ ᱠᱟᱱᱟ ᱤᱧ ᱴᱷᱮᱡ᱾ ᱱᱤᱭᱟᱹᱜᱤᱧ ᱢᱮᱱᱟ, ᱟᱹᱰᱤ ᱵᱮᱥ ᱤᱧ ᱵᱩᱡᱷᱟᱹᱣ ᱠᱮᱫᱟ᱾ ᱥᱟᱱᱟᱢ ᱦᱚᱲ ᱢᱟ ᱥᱟᱨᱦᱟᱣ ᱵᱟᱹᱧ ᱢᱮᱱ ᱫᱟᱲᱮᱭᱟᱵᱚᱱᱟ, ᱮᱱᱛᱮ ᱨᱮᱦᱚᱸ ᱡᱟᱦᱟᱸᱭᱟᱜ ᱧᱩᱛᱩᱢ ᱵᱟᱹᱧ ᱧᱩᱢ ᱨᱮᱦᱚᱸ, ᱢᱚᱱᱮ ᱛᱮᱫᱚ ᱢᱮᱱ ᱯᱮ ᱯᱟᱥᱮᱡ ᱮ ᱥᱟᱨᱦᱟᱣ ᱠᱮᱫ ᱞᱮᱜᱮ ᱜᱮᱭᱟ᱾ ᱮᱱᱛᱮ ᱨᱮᱦᱚᱸ ᱡᱚᱛᱚ ᱠᱷᱚᱱ ᱢᱟᱲᱟᱝ ᱨᱮᱫᱚ ᱪᱮᱢᱮᱝᱡᱩᱲᱤ ᱟᱹᱛᱩ ᱨᱮᱱ ᱢᱟᱹᱡᱷᱤ ᱵᱟᱵᱟᱧ ᱥᱟᱨᱦᱟᱣᱮᱭᱟ, ᱡᱟᱦᱟᱸᱭ ᱫᱚ ᱟᱠᱚᱨᱮᱱ ᱠᱚᱢᱤᱴᱤ ᱢᱮᱛᱟᱣᱟᱫ ᱠᱚᱣᱟ ᱥᱮ ᱱᱮᱦᱚᱨ ᱟᱠᱟᱫ ᱠᱚᱣᱟ ᱡᱮ ᱢᱮᱱᱛᱮ ᱱᱩᱭ ᱦᱚᱸ ᱱᱮᱣᱛᱟ ᱯᱮᱲᱟ ᱞᱮᱠᱟ ᱵᱚᱱ ᱱᱮᱣᱛᱟᱭᱮᱭᱟ᱾ ᱥᱟᱶᱛᱮ ᱠᱚᱢᱤᱴᱤ ᱠᱚ ᱟᱹᱰᱤ ᱟᱹᱰᱤᱧ ᱥᱟᱨᱦᱟᱣᱮᱫ ᱠᱚᱣᱟ᱾ ᱡᱮ ᱢᱮᱱᱛᱮ ᱤᱧᱟᱹᱜ ᱪᱟᱞᱟᱣ ᱠᱷᱚᱱᱟᱜ ᱥᱟᱱᱟᱢ ᱯᱨᱳᱜᱨᱟᱢ ᱨᱮ ᱟᱨ ᱢᱩᱪᱟᱹᱫ ᱫᱷᱟᱹᱨᱤᱡ ᱡᱟᱦᱟᱸ ᱛᱤᱱᱟᱹᱜ ᱦᱩᱭᱱᱟ, ᱡᱟᱦᱟᱸ ᱛᱤᱱᱟᱹᱜ ᱞᱟᱹᱠᱛᱤ ᱛᱟᱦᱮᱸ ᱞᱮᱱᱟ, ᱩᱱᱟᱹᱜ ᱟᱸᱴ ᱫᱟᱹᱲ ᱫᱟᱹᱲ ᱛᱮᱠᱚ ᱪᱷᱩᱴᱟᱹᱣ ᱟᱠᱟᱱ ᱛᱟᱦᱮᱱᱟ᱾ ᱚᱱᱟᱛᱮ ᱚᱸᱰᱮᱱᱤᱡ ᱢᱟᱹᱡᱷᱤ ᱵᱟᱵᱟ, ᱚᱸᱰᱮᱱᱤᱡ ᱢᱟᱯᱟᱡᱤ ᱵᱟᱵᱟ ᱠᱚ ᱟᱨ ᱥᱟᱶᱛᱮ ᱠᱚᱢᱤᱴᱤ ᱠᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱵᱮᱥᱨᱟ ᱜᱚᱢᱠᱮᱧ ᱥᱟᱨᱦᱟᱣᱫᱮ ᱠᱟᱱᱟ ᱴᱟᱴᱟ ᱱᱚᱜᱚᱨ ᱨᱮ, ᱡᱟᱦᱟᱸᱭ ᱫᱚ ᱧᱤᱫᱟᱹ 1 ᱵᱟᱡᱮ, 1:25 ᱨᱮᱧ ᱛᱤᱭᱟᱹᱜ ᱠᱮᱫᱟ, ᱩᱱ ᱚᱠᱛᱚ ᱵᱟᱭᱤᱠ ᱛᱮᱠᱤᱱ ᱦᱮᱡ ᱟᱠᱟᱱ ᱛᱟᱦᱮᱱᱟ ᱟᱹᱞᱤᱧ ᱫᱟᱨᱟᱢ ᱞᱟᱹᱜᱤᱫ᱾ ᱡᱮᱢᱚᱱ ᱜᱮᱞᱤᱧ ᱩᱰᱩᱠ ᱮᱱᱟ ᱨᱮᱞᱣᱮ ᱥᱴᱮᱥᱚᱱ ᱠᱷᱚᱱ, ᱛᱤ ᱞᱟᱦᱟ ᱠᱟᱛᱮ ᱟᱹᱞᱤᱧ ᱠᱤᱱ ᱥᱟᱨᱦᱟᱣ ᱠᱮᱫ ᱞᱤᱧᱟᱹ, ᱟᱛᱟᱝ ᱫᱟᱨᱟᱢ ᱠᱮᱫ ᱞᱤᱧᱟᱹ ᱠᱤᱱ᱾ ᱟᱨ ᱡᱟᱥᱴ ᱢᱤᱫ ᱜᱷᱟᱹᱲᱤ ᱯᱚᱨ ᱜᱮ ᱵᱟᱭᱤᱠ ᱨᱮ ᱫᱩᱲᱩᱵ ᱠᱟᱛᱮ ᱟᱹᱠᱤᱱᱟᱜ ᱨᱩᱢ ᱠᱤᱱ ᱤᱫᱤ ᱠᱮᱫ ᱞᱤᱧᱟᱹ᱾ ᱤᱧ ᱫᱚᱧ ᱢᱚᱱᱮᱭᱮᱫ ᱛᱟᱦᱮᱱ ᱦᱟᱸᱜ ᱯᱟᱥᱮᱡ ᱪᱚ ᱪᱟᱞᱟᱜ ᱟᱞᱮ ᱵᱟᱡᱟᱨ ᱨᱮᱱ ᱦᱚᱲ, ᱪᱟᱞᱟᱣ ᱮᱱᱟᱢ, ᱡᱚᱢ ᱵᱟᱲᱟ ᱠᱮᱫᱟᱢ, ᱜᱤᱛᱤᱡ ᱟᱢ᱾ ᱢᱮᱱᱠᱷᱟᱱ ᱵᱮᱥᱨᱟ ᱜᱚᱢᱠᱮ ᱛᱟᱹᱠᱤᱱᱟᱜ ᱚᱲᱟᱜ ᱨᱮ ᱟᱵᱚᱣᱟᱜ ᱟᱹᱨᱤᱪᱟᱹᱞᱤ ᱫᱚ ᱱᱤᱛ ᱦᱚᱸ ᱡᱟᱣᱜᱮ ᱢᱮᱱᱟᱜᱼᱟ᱾ ᱞᱚᱴᱟ ᱫᱟᱜ ᱟᱛᱮ ᱟᱹᱞᱤᱧ ᱠᱤᱱ ᱫᱟᱨᱟᱢ ᱠᱮᱫ ᱞᱤᱧᱟᱹ᱾ ᱡᱟᱦᱟᱸ ᱧᱮᱞ ᱛᱮᱢᱟ ᱰᱟᱦᱟᱨ ᱨᱮᱱᱟᱜ ᱡᱟᱦᱟᱸ ᱛᱤᱱᱟᱹᱜ ᱞᱟᱸᱜᱟ ᱛᱟᱦᱮᱸ ᱞᱮᱱᱟ, ᱥᱟᱱᱟᱢ ᱦᱤᱲᱤᱧ ᱪᱟᱵᱟᱭᱮᱱᱟ᱾ ᱠᱟᱸᱥᱟ ᱛᱷᱟᱹᱨᱤ ᱨᱮ ᱡᱟᱦᱟᱱᱟᱜ ᱡᱚᱢᱟᱜ ᱠᱤᱱ ᱮᱢᱟᱣᱟᱫ ᱞᱤᱧ, ᱚᱱᱟ ᱡᱚᱢ ᱠᱟᱛᱮ ᱱᱚᱝᱠᱟ ᱵᱩᱡᱷᱟᱹᱣ ᱮᱱᱟ ᱡᱮ ᱢᱮᱱᱛᱮ ᱜᱚᱜᱚ ᱛᱟᱹᱠᱤᱱᱟᱜ ᱛᱤ ᱛᱮᱜᱮ ᱞᱤᱧ ᱡᱚᱡᱚᱢ ᱠᱟᱱᱟ᱾ ᱛᱚ ᱚᱱᱟᱛᱮ ᱵᱮᱥᱨᱟ ᱜᱚᱢᱠᱮ ᱛᱟᱠᱚᱣᱟᱜ ᱥᱟᱱᱟᱢ ᱯᱚᱨᱤᱵᱟᱨ ᱨᱮᱱ ᱦᱚᱲ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱡᱟᱭᱡᱩᱜᱽ ᱟᱯᱮᱭᱟᱜ ᱯᱚᱨᱤᱵᱟᱨ ᱡᱟᱭᱡᱩᱜᱽ ᱱᱚᱝᱠᱟ ᱜᱮ ᱡᱤᱭᱟᱹᱲ ᱛᱟᱦᱮᱱ ᱛᱟᱵᱚᱱ ᱢᱟ ᱟᱨ ᱦᱟᱢᱮᱥᱟ ᱞᱟᱦᱟ ᱥᱮᱫ ᱵᱚᱱ ᱪᱟᱞᱟᱜ ᱢᱟ᱾ ᱤᱱᱟᱹ ᱛᱟᱭᱱᱚᱢ ᱦᱟᱨᱟᱫᱷᱚᱱ ᱜᱚᱢᱠᱮ ᱛᱟᱹᱠᱤᱱ ᱦᱚᱸ ᱟᱹᱰᱤ ᱟᱹᱰᱤᱧ ᱥᱟᱨᱦᱟᱣᱮᱫ ᱠᱤᱱᱟ, ᱡᱟᱦᱟᱸᱭ ᱫᱚ ᱟᱹᱞᱤᱧᱟᱜ ᱫᱟᱨᱟᱢ ᱞᱟᱹᱜᱤᱫ ᱛᱮ ᱞᱟᱸᱫᱟ ᱢᱮᱫᱦᱟ ᱠᱤᱱ ᱥᱟᱢᱟᱝ ᱟᱫ ᱞᱤᱧᱟ᱾ ᱪᱮᱫ ᱞᱤᱧ ᱢᱮᱱᱟ, ᱦᱟᱨᱟᱫᱷᱚᱱ ᱜᱚᱢᱠᱮ ᱛᱟᱹᱠᱤᱱᱟᱜ ᱢᱟᱛᱚ ᱱᱮᱪᱟᱨ ᱜᱮ ᱤᱱᱟᱹᱜ ᱢᱚᱡᱽ ᱛᱟᱹᱠᱤᱱᱟ, ᱞᱟᱸᱫᱟ ᱞᱟᱸᱫᱟ ᱛᱮ ᱦᱚᱲ ᱠᱤᱱ ᱟᱛᱟᱝ ᱫᱟᱨᱟᱢ ᱠᱚᱣᱟ᱾ ᱵᱤᱫᱟᱹᱭ ᱜᱷᱟᱹᱲᱤᱡ ᱦᱚᱸᱠᱤᱱ ᱞᱟᱸᱫᱟ ᱜᱚᱫ ᱠᱚᱣᱟ᱾ ᱛᱚᱵᱮ ᱟᱹᱰᱤ ᱟᱹᱰᱤ ᱥᱟᱨᱦᱟᱣ᱾ ᱥᱟᱶᱛᱮ ᱢᱤᱫᱴᱮᱱ ᱩᱰᱤᱥᱟ ᱨᱮᱱ ᱜᱚᱢᱠᱮᱧ ᱥᱟᱨᱦᱟᱣᱮᱭᱟ᱾ ᱩᱱᱤᱭᱟᱜ ᱧᱩᱛᱩᱢ ᱫᱚ ᱵᱟᱹᱧ ᱧᱩᱢᱟ ᱥᱮ ᱵᱟᱹᱧ ᱞᱟᱹᱭᱟ᱾ ᱜᱚᱢᱠᱮᱭᱟᱜ ᱜᱮ ᱱᱮᱦᱚᱨ ᱛᱟᱦᱮᱸ ᱞᱮᱱᱟ, ᱤᱧᱟᱹᱜ ᱧᱩᱛᱩᱢ ᱫᱚ ᱟᱞᱚᱢ ᱞᱟᱹᱭ ᱦᱟᱛᱟᱲᱟ᱾ ᱜᱚᱢᱠᱮ, ᱟᱵᱮᱱ ᱦᱚᱸ ᱟᱹᱰᱤ ᱟᱹᱰᱤ ᱥᱟᱨᱦᱟᱣ, ᱟᱹᱜᱩᱱ ᱢᱟᱱ ᱡᱚᱦᱟᱨ᱾ ᱟᱵᱮᱱᱟᱜ ᱜᱚᱲᱚ ᱫᱚ ᱪᱮᱫ ᱞᱤᱧ ᱞᱟᱹᱭᱟ, ᱟᱵᱮᱱᱟᱜ ᱠᱚᱲᱟᱢ ᱨᱮ ᱡᱟᱦᱟᱸ ᱛᱤᱱᱟᱹᱜ ᱜᱚᱲᱚ ᱛᱟᱦᱮᱸ ᱞᱮᱱᱟ, ᱚᱱᱟ ᱧᱮᱞ ᱠᱟᱛᱮ ᱱᱤᱛ ᱦᱚᱸ ᱨᱟᱹᱥᱠᱟᱹ ᱨᱮᱜᱮ ᱢᱮᱱᱟᱜ ᱞᱤᱧᱟ᱾ ᱤᱱᱟᱹ ᱛᱟᱭᱱᱚᱢ ᱡᱟᱦᱟᱸ ᱯᱩᱛᱷᱤ ᱫᱚᱠᱟᱱ ᱠᱤᱱ ᱛᱟᱦᱮᱸ ᱞᱮᱱᱟ, ᱩᱱᱠᱤᱱ ᱫᱤᱫᱤ ᱛᱟᱹᱠᱤᱱ ᱟᱨ ᱥᱟᱶᱛᱮ ᱢᱤᱫᱴᱮᱱ ᱵᱚᱭᱦᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱡᱟᱦᱟᱸ ᱫᱚ ᱛᱷᱟᱢᱵᱽᱱᱮᱞ ᱨᱮᱱᱟᱜ ᱢᱤᱫ ᱠᱚᱱᱟ ᱨᱮᱵᱚᱱ ᱧᱮᱞ ᱧᱟᱢ ᱫᱟᱲᱮᱭᱟᱠᱚ ᱠᱟᱱ, ᱡᱟᱦᱟᱸᱭᱟᱜ ᱫᱩᱞᱟᱹᱲ, ᱡᱟᱦᱟᱸᱭᱟᱜ ᱟᱵᱚ ᱞᱮᱠᱟᱱᱟᱜ ᱱᱟᱯᱟᱭ ᱵᱮᱵᱷᱟᱨ ᱧᱮᱞ ᱠᱟᱛᱮ ᱱᱚᱝᱠᱟᱧ ᱵᱩᱡᱷᱟᱹᱣ ᱠᱮᱫᱟ ᱡᱮ ᱟᱹᱰᱤ ᱩᱥᱟᱹᱨᱟ ᱜᱮ ᱤᱧ ᱦᱚᱸ ᱥᱟᱱᱛᱷᱟᱞ ᱯᱟᱨᱜᱟᱱᱟ ᱨᱮ ᱥᱟᱱᱛᱷᱟᱞᱤ ᱠᱤᱛᱟᱵ ᱞᱟᱹᱜᱤᱫ, ᱢᱮᱱᱫᱚ ᱥᱟᱱᱛᱷᱟᱞᱤ ᱯᱩᱛᱷᱤ ᱞᱟᱹᱜᱤᱫ ᱩᱱᱠᱩ ᱥᱟᱶ ᱤᱧ ᱡᱳᱜᱟᱡᱳᱜᱟ᱾ ᱟᱨ ᱡᱳᱜᱟᱡᱳᱜᱽ ᱠᱟᱛᱮ ᱟᱵᱚᱣᱟᱜ ᱱᱚᱣᱟ ᱟᱰᱮ ᱯᱟᱥᱮ ᱨᱮ ᱥᱟᱱᱛᱷᱟᱞᱤ ᱯᱩᱛᱷᱤ ᱫᱚᱠᱟᱱ ᱵᱚᱱ ᱠᱷᱩᱞᱟᱹᱣ ᱦᱚᱪᱚ ᱠᱚᱣᱟᱹᱧ᱾ ᱛᱚᱵᱮ ᱟᱯᱮ ᱥᱟᱱᱟᱢ ᱦᱚᱲ ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱹᱜᱩᱱ ᱥᱟᱨᱦᱟᱣ ᱟᱨ ᱡᱚᱦᱟᱨ᱾ ᱟᱯᱮᱭᱟᱜ ᱯᱩᱛᱷᱤ ᱫᱚᱠᱟᱱ ᱱᱚᱝᱠᱟ ᱜᱮ ᱥᱟᱱᱟᱢ ᱦᱚᱲ ᱴᱷᱮᱱ ᱪᱟᱞᱟᱜ ᱢᱟ ᱟᱨ ᱥᱟᱱᱟᱢ ᱯᱟᱹᱴᱷᱩᱣᱟᱹ ᱠᱚ ᱟᱯᱮ ᱴᱷᱮᱱ ᱯᱩᱛᱷᱤ ᱦᱟᱛᱟᱣ ᱠᱟᱛᱮ ᱡᱟᱭᱡᱩᱜᱽ ᱠᱚ ᱯᱟᱲᱦᱟᱣ ᱢᱟ᱾ ᱤᱱᱟᱹ ᱛᱟᱭᱱᱚᱢ ᱟᱨ ᱡᱟᱦᱟᱸ ᱛᱤᱱᱟᱹᱜ ᱜᱮᱵᱚᱱ ᱛᱟᱦᱮᱸ ᱞᱮᱱᱟ ᱤᱧᱟᱹᱜ ᱦᱤᱡᱩᱜ ᱥᱮᱱᱚᱜ ᱨᱮ, ᱤᱧᱟᱹᱜ ᱚᱸᱰᱮᱱᱟᱜ ᱥᱟᱹᱜᱩᱱ ᱫᱟᱨᱟᱢ ᱨᱮ ᱟᱨ ᱥᱟᱶᱛᱮ ᱠᱟᱹᱢᱤ ᱦᱚᱨᱟ ᱨᱮ ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱹᱜᱩᱱ ᱡᱚᱦᱟᱨ᱾ ᱟᱵᱚᱨᱮᱱ ᱡᱟᱦᱟᱸᱭ ᱥᱤᱠᱪᱷᱟ ᱢᱚᱱᱛᱨᱤ ᱛᱟᱦᱮᱸ ᱞᱮᱱᱟ ᱢᱟᱱᱚᱱᱤᱭᱚ ᱥᱨᱤ ᱨᱟᱢᱫᱟᱥ ᱥᱚᱨᱮᱱ ᱜᱚᱢᱠᱮ, ᱩᱱᱠᱤᱱ ᱦᱚᱸ ᱥᱟᱨᱦᱟᱣᱤᱧ ᱪᱟᱞ ᱟᱹᱠᱤᱱ ᱠᱟᱱᱟ, ᱡᱟᱦᱟᱸᱭ ᱛᱟᱹᱠᱤᱱ ᱫᱚ ᱵᱟᱦᱟ ᱜᱩᱪᱪᱷᱟ ᱟᱨ ᱥᱟᱨᱴᱤᱯᱷᱤᱠᱮᱴ ᱥᱟᱶᱛᱮ ᱟᱵᱚᱣᱟᱜ ᱫᱟᱹᱲᱦᱤ ᱛᱮᱠᱤᱱ ᱫᱟᱹᱲᱦᱤ ᱠᱮᱫ ᱞᱤᱧᱟ᱾ ᱛᱚ ᱜᱚᱢᱠᱮ, ᱟᱵᱮᱱ ᱥᱟᱞᱟᱜ ᱠᱟᱛᱷᱟ ᱠᱟᱛᱮ ᱱᱚᱣᱟ ᱞᱤᱧ ᱵᱩᱡᱷᱟᱹᱣ ᱠᱮᱫᱟ, ᱟᱵᱮᱱ ᱥᱟᱞᱟᱜ ᱠᱟᱛᱷᱟ ᱨᱮ ᱱᱚᱣᱟ ᱦᱚᱸᱞᱤᱧ ᱞᱟᱹᱭ ᱥᱚᱫᱚᱨ ᱠᱮᱫᱟ ᱡᱮ ᱟᱞᱮ ᱥᱟᱱᱛᱷᱟᱞ ᱯᱟᱨᱜᱟᱱᱟ ᱨᱮ ᱡᱮ ᱱᱚᱣᱟ ᱥᱛᱷᱤᱛᱤ ᱦᱩᱭᱩᱜ ᱠᱟᱱᱟ ᱚᱞᱪᱤᱠᱤ ᱨᱮᱱᱟᱜ, ᱥᱟᱱᱛᱷᱟᱞ ᱦᱚᱯᱚᱱᱟᱜ ᱥᱮ ᱥᱟᱱᱛᱷᱟᱞ ᱦᱚᱯᱚᱱᱟᱜ ᱦᱟᱥᱟ ᱤᱫᱤ ᱠᱟᱛᱮ, ᱟᱨ ᱚᱱᱟ ᱞᱟᱹᱜᱤᱫ ᱛᱮ ᱡᱟᱦᱟᱸ ᱛᱤᱱᱟᱹᱜ ᱟᱹᱞᱤᱧ ᱫᱤᱞ ᱫᱟᱲᱮ ᱵᱮᱱ ᱮᱢᱟᱣ ᱟᱠᱟᱫ ᱞᱤᱧᱟ, ᱚᱱᱟ ᱟᱹᱰᱤ ᱡᱟᱹᱥᱛᱤ ᱯᱩᱨᱟᱹᱣ ᱵᱮᱱ᱾ ᱟᱵᱮᱱ ᱴᱷᱮᱱ ᱱᱤᱭᱟᱹ ᱜᱮ ᱜᱩᱱᱢᱟᱱ ᱥᱟᱹᱜᱩᱱ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱹᱜᱩᱱ ᱡᱚᱦᱟᱨ᱾ ᱟᱥᱚᱜ ᱟᱹᱧ ᱟᱹᱰᱤ ᱩᱥᱟᱹᱨᱟ ᱜᱮ ᱟᱨᱦᱚᱸ ᱟᱯᱮ ᱥᱮᱱᱟᱜ ᱱᱚᱝᱠᱟᱱᱟᱜ ᱯᱨᱳᱜᱨᱟᱢ ᱨᱮ ᱤᱧ ᱦᱚᱦᱚᱣᱟᱹᱧ ᱯᱮ, ᱤᱧᱤᱧ ᱥᱮᱞᱮᱫᱚᱜᱼᱟ᱾ ᱟᱹᱰᱤ ᱵᱮᱥ ᱤᱧ ᱵᱩᱡᱷᱟᱹᱣ ᱠᱮᱫᱟ ᱟᱯᱮ ᱥᱮᱫ ᱦᱮᱡ ᱠᱟᱛᱮ᱾ ᱢᱟ ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾